ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞ ᱛᱟᱢ, ᱥᱟᱭᱤᱡᱽ ᱨᱮᱜᱮ ᱧᱮᱞᱚᱜ ᱠᱟᱱ ᱜᱩᱱ ᱫᱚ ᱵᱟᱹᱱᱩᱜ ᱛᱟᱢ᱾ ᱵᱚᱭᱦᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ? ᱦᱟᱛᱟᱣ ᱥᱟᱱᱟ ᱯᱮᱭᱟ ᱱᱚᱰᱮ ᱨᱮᱱ ᱡᱟᱦᱟᱸᱭ ᱠᱚ, ᱥᱩᱨᱛᱮ ᱦᱤᱡᱩᱜ ᱯᱮ ᱥᱟᱢᱟᱝ ᱨᱮ ᱫᱮᱞᱟ᱾ ᱦᱟᱛᱟᱣ ᱥᱟᱱᱟ ᱯᱮᱭᱟ ᱱᱚᱰᱮ ᱨᱮᱱ ᱡᱟᱦᱟᱸᱭ ᱠᱚ, ᱥᱩᱨᱛᱮ ᱦᱤᱡᱩᱜ ᱯᱮ ᱥᱟᱢᱟᱝ ᱨᱮ ᱫᱮᱞᱟ᱾ ᱟᱹᱛᱩ ᱟᱹᱛᱩ ᱦᱟᱹᱴᱤᱭᱟᱹ ᱦᱟᱹᱴᱤᱭᱟᱹ ᱤᱧ ᱢᱟᱛᱚᱧ ᱫᱟᱬᱟᱱᱟ, ᱵᱮᱸᱜᱟᱲ ᱟᱹᱞᱩᱧ ᱫᱚᱠᱟᱱᱟ᱾ ᱵᱚᱭᱦᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ? ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞ ᱛᱟᱢ, ᱥᱟᱭᱤᱡᱽ ᱨᱮᱜᱮ ᱧᱮᱞᱚᱜ ᱠᱟᱱ ᱜᱩᱱ ᱫᱚ ᱵᱟᱹᱱᱩᱜ ᱛᱟᱢ᱾ ᱵᱚᱭᱦᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ, ᱵᱮᱸᱜᱟᱲ ᱯᱮ ᱦᱟᱛᱟᱣᱟ, ᱟᱹᱞᱩ ᱯᱮ ᱦᱟᱛᱟᱣᱟ? ᱵᱚᱭᱦᱟ, ᱛᱮᱦᱮᱧ ᱟᱯᱮ ᱠᱚ ᱞᱟᱹᱜᱤᱫ ᱱᱚᱝᱠᱟᱱ ᱵᱷᱤᱰᱤᱭᱳᱧ ᱟᱹᱜᱩ ᱟᱠᱟᱫᱼᱟ, ᱱᱚᱝᱠᱟᱱ ᱵᱷᱤᱰᱤᱭᱳᱧ ᱟᱹᱜᱩ ᱟᱠᱟᱫᱼᱟ, ᱟᱨ ᱱᱚᱣᱟ ᱵᱷᱤᱰᱤᱭᱳ ᱡᱩᱫᱤ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱟᱢᱟᱜ ᱡᱤᱱᱫᱮᱜᱤ ᱯᱩᱨᱟᱹᱯᱩᱨᱤ ᱵᱚᱫᱚᱞ ᱩᱛᱟᱹᱨᱚᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱠᱚᱲᱟ ᱫᱤᱱᱟᱹᱢ ᱦᱤᱞᱳᱜ ᱢᱤᱫᱴᱮᱡ ᱪᱚᱠ ᱨᱮ ᱫᱩᱲᱩᱵ ᱠᱟᱛᱮ ᱵᱮᱸᱜᱟᱲ ᱟᱨ ᱟᱹᱞᱩᱭ ᱟᱹᱠᱷᱨᱤᱧᱮᱫ ᱠᱟᱱ ᱛᱟᱦᱮᱱᱟ᱾ ᱱᱚᱜᱼᱚᱭ ᱱᱚᱝᱠᱟᱱᱟᱜ ᱵᱮᱸᱜᱟᱲ ᱟᱨ ᱟᱹᱞᱩᱭ ᱟᱹᱠᱷᱨᱤᱧᱮᱫ ᱠᱟᱱ ᱛᱟᱦᱮᱱᱟ ᱫᱤᱱᱟᱹᱢ ᱦᱤᱞᱳᱜ᱾ ᱟᱫᱚ ᱵᱚᱭᱦᱟ, ᱢᱤᱫ ᱫᱤᱱ ᱢᱤᱫᱴᱮᱡ ᱠᱚᱲᱟᱭ ᱪᱟᱞᱟᱣ ᱮᱱᱟ ᱟᱨᱮ ᱢᱮᱛᱟᱭ ᱠᱟᱱᱟ, "ᱵᱚᱭᱦᱟ, ᱵᱮᱸᱜᱟᱲ ᱫᱚ ᱪᱮᱫ ᱫᱚᱨᱮᱢ ᱮᱢᱚᱜ ᱠᱟᱱᱟ ᱟᱨ ᱟᱹᱞᱩ ᱫᱚ ᱪᱮᱫ ᱫᱚᱨᱮᱢ ᱮᱢᱚᱜ ᱠᱟᱱᱟ?" ᱟᱫᱚ ᱵᱚᱭᱦᱟᱭ ᱢᱮᱛᱟᱭ ᱠᱟᱱᱟ, "ᱵᱮᱸᱜᱟᱲ ᱫᱚ 50 ᱴᱟᱠᱟ ᱠᱤᱞᱳ ᱟᱨ ᱟᱹᱞᱩ ᱫᱚ 40 ᱴᱟᱠᱟ ᱠᱤᱞᱳ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱦᱚᱲᱮ ᱢᱮᱱᱫᱟ, "ᱵᱚᱭᱦᱟ, ᱛᱷᱚᱲᱟ ᱵᱟᱢ ᱠᱚᱢ ᱧᱚᱜ ᱛᱟᱞᱟᱝᱟ?" ᱟᱫᱚᱭ ᱢᱮᱛᱟᱭ ᱠᱟᱱᱟ, "ᱵᱚᱭᱦᱟ, ᱠᱚᱢ ᱫᱚ ᱵᱟᱹᱧ ᱠᱚᱢᱟ, ᱪᱮᱫᱟᱜ ᱥᱮ ᱮᱱᱛᱮ ᱟᱹᱰᱤ ᱫᱚᱨ ᱜᱮᱭᱟ ᱱᱤᱭᱟᱹ ᱛᱟᱠ᱾" ᱟᱨ ᱱᱩᱭᱮ ᱢᱮᱱᱫᱟ, "ᱟᱪᱪᱷᱟ, ᱛᱷᱚᱲᱟ ᱜᱟᱱ ᱠᱚᱢ ᱢᱮ᱾" ᱟᱨ ᱩᱱᱤᱭ ᱢᱮᱱᱫᱟ, "ᱵᱟᱝ, ᱵᱟᱹᱧ ᱠᱚᱢᱟ᱾" ᱟᱫᱚ ᱵᱚᱭᱦᱟ ᱱᱚᱝᱠᱟ ᱠᱤᱱ ᱨᱮᱴᱮ ᱯᱮᱴᱮᱜ ᱠᱟᱱ ᱛᱟᱦᱮᱱᱟ, ᱚᱱᱟ ᱵᱤᱪ ᱨᱮᱜᱮ ᱢᱤᱫᱴᱮᱡ ᱵᱩᱲᱦᱤ ᱦᱚᱲᱮ ᱦᱮᱡ ᱮᱱᱟ᱾ ᱟᱫᱚ ᱵᱚᱭᱦᱟ ᱩᱱᱤ ᱵᱩᱲᱦᱤ ᱦᱚᱲᱮ ᱦᱮᱡ ᱠᱟᱛᱮ ᱩᱱᱤ ᱠᱚᱲᱟᱭ ᱢᱮᱛᱟᱭ ᱠᱟᱱᱟ, "ᱵᱮᱴᱟ, ᱵᱮᱸᱜᱟᱲ ᱫᱚ ᱪᱮᱫ ᱫᱚᱨᱮᱢ ᱮᱢᱚᱜ ᱠᱟᱱᱟ ᱟᱨ ᱟᱹᱞᱩ ᱫᱚ ᱪᱮᱫ ᱫᱚᱨᱮᱢ ᱮᱢᱚᱜ ᱠᱟᱱᱟ?" ᱟᱫᱚ ᱵᱚᱭᱦᱟ ᱱᱚᱝᱠᱟᱭ ᱠᱩᱞᱤ ᱠᱮᱫᱮ ᱠᱷᱟᱡ ᱩᱱ ᱥᱚᱢᱚᱭ ᱩᱱᱤ ᱠᱚᱲᱟᱭ ᱢᱮᱱᱫᱟ, "ᱵᱮᱸᱜᱟᱲ ᱫᱚ 10 ᱴᱟᱠᱟ ᱠᱤᱞᱳ ᱟᱨ ᱟᱹᱞᱩ ᱫᱚ 5 ᱴᱟᱠᱟ ᱠᱤᱞᱳ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱵᱩᱲᱦᱤ ᱦᱚᱲᱮ ᱢᱮᱱᱫᱟ, "ᱫᱮᱱ ᱛᱚᱵᱮ ᱵᱮᱸᱜᱟᱲ ᱤᱢᱟᱹᱧ ᱢᱮ 1 ᱠᱤᱞᱳ ᱟᱨ ᱟᱹᱞᱩ ᱤᱢᱟᱹᱧ ᱢᱮ 1 ᱠᱤᱞᱳ᱾" ᱟᱫᱚ ᱵᱚᱭᱦᱟ ᱱᱚᱝᱠᱟᱭ ᱢᱮᱛᱟᱣ ᱫᱮ ᱠᱷᱟᱡ ᱩᱱᱤ ᱵᱩᱲᱦᱤ ᱦᱚᱲ ᱩᱱᱤ ᱠᱚᱲᱟ ᱫᱚ ᱩᱥᱟᱹᱨᱟ ᱛᱮ ᱵᱮᱸᱜᱟᱲ 1 ᱠᱤᱞᱳᱭ ᱳᱡᱚᱱ ᱠᱮᱫᱟ ᱟᱨ ᱟᱹᱞᱩ 1 ᱠᱤᱞᱳᱭ ᱳᱡᱚᱱ ᱠᱮᱫᱟ ᱟᱨ ᱩᱱᱤ ᱵᱩᱲᱦᱤ ᱦᱚᱲᱮ ᱮᱢᱟᱣᱟᱫᱮᱭᱟ᱾ ᱟᱫᱚ ᱵᱚᱭᱦᱟ ᱩᱱᱤ ᱵᱩᱲᱦᱤ ᱦᱚᱲᱮ ᱮᱢᱟᱣᱟᱫᱮ ᱠᱷᱟᱡ ᱩᱱᱤ ᱵᱩᱲᱦᱤ ᱦᱚᱲ ᱦᱚᱸ ᱩᱥᱟᱹᱨᱟ ᱛᱮ 15 ᱴᱟᱠᱟ ᱯᱚᱭᱥᱟᱭ ᱩᱰᱩᱠ ᱠᱮᱫᱟ ᱟᱨ ᱩᱱᱤ ᱠᱚᱲᱟᱭ ᱮᱢᱟᱣᱟᱫᱮᱭᱟ ᱟᱨ ᱩᱱᱤ ᱵᱩᱲᱦᱤ ᱦᱚᱲ ᱫᱚ ᱚᱲᱟᱜ ᱛᱮᱭ ᱦᱮᱡ ᱮᱱᱟ᱾ ᱛᱚᱵᱮ ᱵᱚᱭᱦᱟ ᱩᱱᱤ ᱦᱚᱲ ᱡᱟᱦᱟᱸ ᱫᱚ ᱞᱟᱦᱟᱨᱮ ᱪᱟᱞᱟᱣ ᱠᱟᱱ ᱛᱟᱦᱮᱱ, ᱩᱱᱤ ᱦᱚᱲ ᱢᱚᱱᱮ ᱢᱚᱱᱮ ᱛᱮ ᱜᱩᱱᱟᱹᱱᱚᱜ ᱠᱟᱱᱟ, "ᱥᱟᱞᱟ ᱤᱧ ᱠᱷᱟᱱ ᱫᱚᱭ ᱞᱟᱹᱭ ᱟᱹᱫᱤᱧᱟ ᱵᱮᱸᱜᱟᱲ ᱫᱚ 50 ᱴᱟᱠᱟ ᱠᱤᱞᱳ ᱟᱨ ᱟᱹᱞᱩ ᱫᱚ 40 ᱴᱟᱠᱟ ᱠᱤᱞᱳ, ᱟᱨ ᱱᱩᱭ ᱵᱩᱲᱦᱤ ᱦᱚᱲ ᱠᱷᱟᱡ ᱮᱢᱟᱣᱟᱫᱮᱭᱟ 10 ᱴᱟᱠᱟ ᱠᱤᱞᱳ ᱟᱨ 5 ᱴᱟᱠᱟ ᱠᱤᱞᱳ ᱛᱮ, ᱦᱟᱯᱳᱭᱤᱧ ᱵᱟᱛᱨᱟᱣ ᱤᱫᱤ ᱠᱟᱱᱟ᱾" ᱛᱚᱵᱮ ᱵᱚᱭᱦᱟ ᱩᱱᱤ ᱠᱚᱲᱟ ᱩᱱᱤ ᱵᱩᱲᱦᱤ ᱦᱚᱲ ᱠᱚᱢ ᱛᱮ ᱮᱢᱟᱣᱟᱫᱮ ᱠᱷᱟᱡ ᱩᱱᱤ ᱦᱚᱲ ᱫᱚ ᱠᱟᱡᱟᱠ ᱮ ᱨᱟᱸᱜᱟᱣ ᱮᱱᱟ, ᱠᱟᱡᱟᱠ ᱮ ᱨᱟᱸᱜᱟᱣ ᱮᱱᱟ ᱟᱨ ᱩᱱᱤ ᱠᱚᱲᱟᱭ ᱢᱮᱛᱟᱭ ᱠᱟᱱᱟ, "ᱵᱚᱭᱦᱟ, ᱤᱧ ᱠᱷᱟᱱ ᱫᱚᱢ ᱞᱟᱹᱭ ᱟᱹᱫᱤᱧᱟ ᱵᱮᱸᱜᱟᱲ ᱫᱚ 50 ᱴᱟᱠᱟ ᱠᱤᱞᱳ ᱟᱨ ᱟᱹᱞᱩ ᱫᱚ 40 ᱴᱟᱠᱟ ᱠᱤᱞᱳ, ᱟᱨ ᱱᱩᱭ ᱵᱩᱲᱦᱤ ᱦᱚᱲ ᱠᱷᱟᱡ ᱪᱮᱫᱟᱜ ᱠᱚᱢ ᱛᱮᱢ ᱮᱢᱟᱣᱟᱫᱮᱭᱟ? ᱞᱟᱹᱭᱟᱹᱧ ᱢᱮ, ᱪᱮᱫᱟᱜ ᱠᱚᱢ ᱛᱮᱢ ᱮᱢᱟᱣᱟᱫᱮᱭᱟ?" ᱟᱨ ᱵᱟᱝᱠᱷᱟᱱ ᱱᱤᱛ ᱯᱩᱞᱤᱥ ᱴᱷᱮᱱ ᱪᱟᱞᱟᱣ ᱠᱟᱛᱮ ᱤᱧ ᱠᱚᱢᱯᱞᱮᱱᱟ, ᱱᱚᱣᱟ ᱪᱚᱠ ᱨᱮ ᱫᱩᱲᱩᱵ ᱠᱟᱛᱮ ᱟᱢ ᱦᱚᱲᱮᱢ ᱴᱷᱟᱠᱟᱣᱮᱫ ᱠᱚᱣᱟ᱾ ᱪᱮᱫ ᱤᱧ ᱫᱚ ᱵᱚᱠᱟ ᱪᱮᱫᱟᱢ ᱧᱟᱢ ᱠᱤᱫᱤᱧᱟ ᱥᱮ ᱪᱮᱫ? ᱟᱢ ᱞᱟᱹᱭ ᱢᱮ, ᱱᱩᱭ ᱵᱩᱲᱦᱤ ᱦᱚᱲ ᱪᱮᱫᱟᱜ ᱠᱚᱢ ᱛᱮᱢ ᱮᱢᱟᱣᱫᱮᱭᱟ, ᱪᱮᱫᱟᱜ ᱠᱚᱢ ᱛᱮᱢ ᱮᱢᱟᱣᱫᱮᱭᱟ, ᱚᱱᱟ ᱞᱟᱹᱭ ᱢᱮ᱾ ᱟᱫᱚ ᱵᱚᱭᱦᱟ, ᱩᱱ ᱥᱚᱢᱚᱭ ᱩᱱᱤ ᱠᱚᱲᱟ ᱩᱱᱤ ᱦᱚᱲᱮ ᱢᱮᱛᱟᱭ ᱠᱟᱱᱟ, ᱴᱷᱤᱠ ᱜᱮᱭᱟ ᱵᱚᱭᱦᱟ, ᱛᱷᱤᱨᱚᱜ ᱢᱮᱧ ᱞᱟᱹᱭᱟᱢ ᱠᱟᱱᱟ᱾ ᱵᱟᱝ, ᱟᱢ ᱪᱮᱫᱟᱜ ᱠᱚᱢ ᱛᱮᱢ ᱮᱢᱟᱣᱫᱮᱭᱟ ᱚᱱᱟ ᱞᱟᱹᱭᱟᱹᱧ ᱢᱮ, ᱪᱮᱫᱟᱜ ᱠᱚᱢ ᱛᱮᱢ ᱮᱢᱟᱣᱫᱮᱭᱟ? ᱟᱨ ᱵᱟᱝᱠᱷᱟᱱ ᱱᱤᱛ ᱯᱩᱞᱤᱥ ᱴᱷᱮᱱ ᱪᱟᱞᱟᱣ ᱠᱟᱛᱮ ᱤᱧ ᱠᱚᱢᱯᱞᱮᱱᱟ, ᱱᱚᱣᱟ ᱪᱚᱠ ᱨᱮ ᱫᱩᱲᱩᱵ ᱠᱟᱛᱮ ᱟᱢ ᱦᱚᱲᱮᱢ ᱴᱷᱟᱠᱟᱣᱮᱫ ᱠᱚᱣᱟ᱾ ᱛᱚᱵᱮ ᱵᱚᱭᱦᱟ, ᱟᱹᱰᱤ ᱜᱷᱟᱹᱲᱤ ᱵᱟᱫ ᱩᱱᱤ ᱦᱚᱲᱮ ᱛᱷᱤᱨ ᱮᱱᱟ᱾ ᱟᱫᱚ ᱵᱚᱭᱦᱟᱭ ᱛᱷᱤᱨ ᱮᱱ ᱠᱷᱟᱱ ᱩᱱ ᱥᱚᱢᱚᱭ ᱩᱱᱤ ᱠᱚᱲᱟ ᱩᱱᱤ ᱦᱚᱲᱮ ᱞᱟᱹᱭᱟᱭ ᱠᱟᱱᱟ, ᱵᱚᱭᱦᱟ, ᱱᱤᱛ ᱡᱟᱦᱟᱸ ᱱᱚᱰᱮ ᱦᱮᱡ ᱞᱮᱱ ᱵᱩᱲᱦᱤ ᱦᱚᱲ ᱠᱚᱢ ᱫᱚᱨ ᱛᱮ ᱟᱹᱞᱩ ᱟᱨ ᱵᱮᱸᱜᱟᱲᱤᱧ ᱮᱢᱟᱣᱫᱮ, ᱵᱚᱭᱦᱟ, ᱱᱩᱭ ᱵᱩᱲᱦᱤ ᱨᱮᱱ ᱫᱚ ᱱᱚᱣᱟ ᱫᱩᱱᱤᱭᱟᱹ ᱨᱮᱫᱚ ᱪᱤᱞᱤ ᱦᱚᱸ ᱵᱟᱹᱱᱩᱜ ᱠᱚᱛᱟᱭᱟ᱾ ᱞᱟᱦᱟ ᱫᱚ ᱥᱟᱱᱟᱢ ᱠᱚ ᱛᱟᱦᱮᱸ ᱠᱟᱱ ᱛᱟᱭᱟ, ᱜᱤᱫᱟᱹᱨ ᱯᱤᱫᱟᱹᱨ, ᱵᱟᱹᱦᱩ ᱵᱤᱴᱤ, ᱜᱚᱲᱚᱢ ᱜᱤᱫᱽᱨᱟᱹ, ᱥᱟᱱᱟᱢ ᱠᱚ ᱛᱟᱦᱮᱸ ᱠᱟᱱ ᱛᱟᱭᱟ᱾ ᱢᱮᱱᱠᱷᱟᱱ ᱢᱤᱫ ᱫᱤᱱ ᱨᱳᱰ ᱮᱠᱥᱤᱰᱮᱱᱴ ᱨᱮ ᱥᱟᱱᱟᱢ ᱠᱚ ᱜᱚᱡ ᱪᱟᱵᱟᱭᱮᱱ ᱛᱟᱭᱟ᱾ ᱟᱨ ᱩᱱ ᱦᱤᱞᱳᱜ ᱠᱷᱚᱱ ᱱᱩᱭ ᱵᱩᱲᱦᱤ ᱦᱚᱲ ᱫᱚ ᱟᱹᱰᱤ ᱠᱚᱥᱴᱚ ᱨᱮ ᱛᱟᱦᱮᱱ ᱠᱟᱱᱟ, ᱟᱹᱰᱤ ᱠᱚᱥᱴᱚ ᱛᱮ ᱟᱹᱥᱩᱞᱚᱜ ᱠᱟᱱᱟ᱾ ᱟᱨ ᱡᱟᱦᱟᱸ ᱦᱤᱞᱳᱜ ᱤᱧᱟᱹᱜ ᱫᱚᱠᱟᱱ ᱛᱮ ᱥᱚᱵᱽᱡᱤ ᱦᱟᱛᱟᱣ ᱮ ᱦᱤᱡᱩᱜᱼᱟ, ᱩᱱ ᱦᱤᱞᱳᱜ ᱫᱚ ᱤᱧᱟᱹᱜ ᱥᱚᱵᱽᱡᱤ ᱫᱚ ᱟᱹᱠᱷᱨᱤᱧ ᱛᱮᱦᱚᱸ ᱟᱹᱠᱷᱨᱤᱧ ᱪᱟᱵᱟᱜ ᱜᱮᱭᱟ᱾ ᱢᱮᱱᱠᱷᱟᱱ ᱤᱧ ᱦᱚᱸ ᱟᱭᱢᱟ ᱫᱚᱢᱤᱧ ᱠᱩᱨᱩᱢᱩᱴᱩ ᱠᱮᱫᱟ ᱱᱩᱭ ᱵᱩᱲᱦᱤ ᱦᱚᱲ ᱯᱷᱨᱤ ᱛᱮ ᱮᱢᱟᱭ ᱞᱟᱹᱜᱤᱫ, ᱢᱮᱱᱠᱷᱟᱱ ᱱᱩᱭ ᱵᱩᱲᱦᱤ ᱦᱚᱲ ᱦᱟᱛᱟᱣ ᱜᱮ ᱵᱟᱭ ᱦᱟᱛᱟᱣᱟ᱾ ᱚᱱᱟ ᱛᱮᱜᱮ ᱠᱚᱢ ᱫᱚᱨ ᱛᱤᱧ ᱮᱢᱟᱣᱫᱮᱭᱟ ᱱᱩᱭ ᱵᱩᱲᱦᱤ ᱦᱚᱲ ᱫᱚ᱾ ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱦᱚᱲ ᱟᱹᱰᱤ ᱫᱟᱭᱟᱭ ᱟᱹᱭᱠᱟᱹᱣ ᱠᱮᱫᱟ, ᱟᱹᱰᱤ ᱫᱟᱭᱟᱭ ᱟᱹᱭᱠᱟᱹᱣ ᱠᱮᱫᱟ᱾ ᱟᱨ ᱛᱟᱭᱚᱢ ᱛᱮ ᱢᱤᱫ ᱥᱚᱵᱫ ᱦᱚᱸ ᱵᱟᱭ ᱨᱚᱲ ᱞᱮᱫᱟ ᱟᱨ 1 ᱠᱤᱞᱳ ᱵᱮᱸᱜᱟᱲ ᱟᱨ 1 ᱠᱤᱞᱳ ᱟᱹᱞᱩᱭ ᱦᱟᱛᱟᱣ ᱠᱮᱫᱟ ᱟᱨ ᱚᱲᱟᱜ ᱛᱮᱭ ᱦᱮᱡ ᱮᱱᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜᱼᱟ ᱵᱚᱭᱦᱟ, ᱢᱚᱡᱟᱜ ᱠᱟᱹᱢᱤ ᱨᱮᱭᱟᱜ ᱠᱩᱨᱩᱢᱩᱴᱩᱭ ᱢᱮ, ᱢᱚᱡᱟᱜ ᱠᱟᱹᱢᱤ ᱨᱮᱭᱟᱜ ᱠᱩᱨᱩᱢᱩᱴᱩᱭ ᱢᱮ, ᱢᱚᱡᱟᱜ ᱠᱟᱹᱢᱤ ᱨᱮ ᱦᱚᱲ ᱜᱚᱲᱚ ᱟᱠᱚ ᱢᱮ᱾ ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱢᱚᱡᱟᱜ ᱮᱢ ᱠᱟᱹᱢᱤᱭᱮᱫᱟ ᱥᱮ ᱢᱚᱡᱟᱜ ᱠᱟᱹᱢᱤ ᱨᱮᱢ ᱜᱚᱲᱚ ᱟᱠᱚ ᱠᱟᱱᱟ ᱵᱚᱭᱦᱟ, ᱛᱚᱵᱮ ᱠᱷᱟᱱ ᱟᱢ ᱥᱟᱞᱟᱜ ᱦᱚᱸ ᱢᱚᱡᱟᱜ ᱜᱮ ᱦᱩᱭᱩᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜ ᱛᱤᱧᱟᱹ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾